ᱥᱟᱱᱟᱢ ᱧᱮᱧᱮᱞᱤᱭᱟᱹ ᱠᱚ ᱟᱞᱮᱭᱟᱜ ᱠᱷᱮᱨᱣᱟᱞ ᱟᱲᱟᱝ ᱨᱤᱯᱳᱨᱴᱤᱝ ᱪᱮᱱᱮᱞ ᱨᱮ ᱥᱟᱹᱜᱩᱱ ᱫᱟᱨᱟᱢ ᱡᱚᱦᱟᱨ᱾ ᱪᱟᱞᱟᱣᱮᱱ 15 ᱱᱚᱵᱷᱮᱢᱵᱚᱨ 2019 ᱛᱟᱹᱨᱤᱠᱷ ᱦᱤᱞᱳᱜ ᱟᱞᱮᱭᱟᱜ ᱱᱚᱣᱟ ᱨᱤᱯᱳᱨᱴᱤᱝ ᱪᱮᱱᱮᱞ ᱮ ᱥᱚᱦᱚᱨ ᱥᱮᱴᱮᱨ ᱞᱮᱱᱟ ᱦᱩᱜᱽᱞᱤ ᱡᱮᱞᱟ ᱨᱮᱱᱟᱜ ᱠᱷᱚᱱᱰᱮᱱ ᱠᱚᱞᱮᱡᱽ ᱰᱟᱹᱦᱤ ᱨᱮ᱾ ᱚᱸᱰᱮ ᱵᱤᱨ ᱥᱚᱦᱤᱫ ᱵᱤᱨᱥᱟᱹ ᱢᱩᱱᱰᱟᱹᱣᱟᱜ ᱡᱟᱱᱟᱢ ᱢᱟᱦᱟ ᱯᱟᱞᱟᱣ ᱛᱟᱞᱟᱛᱮ ᱢᱤᱫ ᱟᱹᱰᱤ ᱢᱟᱨᱟᱝ ᱢᱤᱫ ᱢᱟᱦᱟᱨᱤ ᱥᱟᱨᱛᱮᱨᱟᱝ ᱦᱮᱯᱨᱟᱣ ᱠᱚ ᱱᱮᱰᱟ ᱞᱮᱫ ᱛᱟᱦᱮᱸ ᱡᱚᱜ᱾ ᱵᱟᱰᱟᱭᱚᱜ ᱠᱟᱱᱟ ᱵᱟᱝᱢᱟ ᱱᱚᱣᱟ ᱥᱟᱨᱛᱮᱨᱟᱝ ᱦᱮᱯᱨᱟᱣ ᱨᱮ ᱵᱟᱝ ᱨᱮᱦᱚᱸ 850 ᱡᱚᱱ ᱛᱮᱨᱟᱝᱤᱭᱟᱹ ᱠᱚᱠᱚ ᱥᱮᱞᱮᱫ ᱞᱮᱱ ᱛᱟᱦᱮᱸ ᱠᱟᱱᱟ᱾ ᱟᱨ ᱱᱚᱣᱟ ᱥᱟᱹᱜᱩᱱᱟᱱ ᱯᱨᱳᱜᱨᱟᱢ ᱫᱚ ᱥᱟᱯᱲᱟᱣ ᱞᱮᱱ ᱛᱟᱦᱮᱸ ᱠᱟᱱᱟ ᱦᱩᱜᱽᱞᱤ ᱡᱮᱞᱟ ᱜᱨᱟᱢᱤᱱ ᱯᱩᱞᱤᱥ ᱯᱨᱚᱥᱟᱥᱚᱱ ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱠᱩᱨᱩᱢᱩᱴᱩ ᱛᱮ᱾ ᱮᱱᱠᱷᱟᱱ ᱫᱮᱞᱟ ᱛᱚᱵᱮ ᱟᱞᱮᱭᱟᱜ ᱱᱚᱣᱟ ᱦᱩᱰᱤᱧ ᱢᱟᱪᱷᱟ ᱨᱤᱯᱳᱨᱴ ᱧᱮᱞ ᱛᱟᱵᱚᱱ ᱯᱮ ᱰᱚᱜᱚᱨᱤᱭᱟᱹ ᱩᱫᱚᱭ ᱴᱩᱰᱩᱣᱟᱜ ᱟᱹᱭᱩᱨ ᱥᱩᱛᱩᱜ ᱛᱮ᱾ ᱟᱫᱚ ᱜᱚᱢᱠᱮ, ᱱᱚᱜᱼᱚᱭ ᱡᱮ ᱢᱤᱫᱴᱟᱝ ᱟᱹᱰᱤ ᱢᱟᱨᱟᱝ ᱯᱨᱳᱜᱨᱟᱢ ᱯᱮ ᱥᱟᱯᱲᱟᱣ ᱟᱠᱟᱫᱼᱟ, ᱛᱮᱦᱮᱧ ᱱᱚᱰᱮ ᱧᱮᱞ ᱮᱱᱟ ᱡᱮ ᱢᱤᱫᱴᱟᱝ ᱞᱟᱹᱭ ᱞᱮᱠᱷᱟᱱ ᱟᱜᱼᱥᱟᱨ ᱛᱮᱨᱟᱝ ᱢᱤᱫᱴᱟᱝ ᱯᱨᱳᱜᱨᱟᱢ ᱠᱟᱱᱟ᱾ ᱟᱫᱚ ᱢᱤᱫ ᱢᱟᱦᱟᱨᱤ ᱯᱨᱳᱜᱨᱟᱢ, ᱟᱫᱚ ᱱᱚᱣᱟ ᱫᱚ ᱪᱮᱫ ᱠᱷᱟᱹᱛᱤᱨ ᱯᱮ ᱥᱟᱯᱲᱟᱣ ᱠᱮᱜᱼᱟ? ᱱᱚᱣᱟ ᱪᱷᱟᱰᱟ ᱫᱚ ᱮᱴᱟᱜ ᱮᱴᱟᱜ ᱯᱨᱳᱜᱨᱟᱢ ᱦᱩᱭ ᱠᱚᱜᱼᱟ, ᱟᱨ ᱛᱮᱦᱮᱧ ᱫᱚ ᱱᱚᱣᱟ ᱫᱚ ᱪᱮᱫ ᱠᱷᱟᱹᱛᱤᱨ ᱠᱟᱱᱟ? ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱡᱚᱥ ᱫᱚ ᱦᱩᱭᱩᱜ ᱠᱟᱱᱟ ᱥᱟᱱᱟᱢ ᱥᱟᱱᱛᱟᱲ ᱠᱚ ᱢᱤᱫ ᱯᱟᱹᱨᱥᱤ, ᱢᱤᱫ ᱪᱤᱠᱤ, ᱢᱤᱫ ᱞᱤᱯᱤ ᱛᱮ ᱥᱮ ᱢᱤᱫᱴᱟᱝ ᱚᱞᱚᱜ ᱯᱟᱲᱦᱟᱣ ᱛᱮᱵᱚᱱ ᱢᱤᱫ ᱠᱚᱣᱟ ᱟᱨ ᱢᱤᱫᱴᱟᱝ ᱫᱷᱚᱨᱚᱢ ᱰᱟᱦᱟᱨ ᱛᱮᱵᱚᱱ ᱟᱹᱜᱩ ᱠᱚᱣᱟ᱾ ᱟᱵᱚᱣᱟᱜ ᱞᱟᱭᱼᱞᱟᱠᱪᱟᱨ ᱟᱹᱨᱤᱪᱟᱹᱞᱤ ᱡᱤᱭᱟᱹᱲ ᱫᱚᱦᱚ ᱨᱮ ᱡᱩᱢᱤᱫ ᱨᱮᱱᱟᱜ ᱞᱟᱹᱠᱛᱤ ᱢᱮᱱᱟᱜᱼᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱱᱚᱣᱟ ᱫᱟᱹᱵᱤ ᱠᱚ ᱟᱛᱮᱫ ᱜᱮ ᱞᱟᱲᱟᱣᱱᱟ ᱨᱮ ᱢᱮᱱᱟᱭᱟ, ᱡᱟᱹᱨᱤ ᱢᱮᱱᱟᱭᱟ᱾ ᱚᱱᱟ ᱥᱟᱶᱛᱮ ᱛᱮᱦᱮᱧ ᱯᱚᱪᱷᱤᱢ ᱵᱟᱝᱞᱟ ᱥᱚᱨᱠᱟᱨ ᱛᱮᱦᱮᱧ ᱦᱩᱜᱽᱞᱤ ᱡᱮᱞᱟ ᱜᱨᱟᱢᱤᱱ ᱯᱩᱞᱤᱥᱟᱜ ᱩᱫᱽᱫᱳᱜᱽ ᱛᱮ ᱛᱮᱦᱮᱧ ᱡᱟᱦᱟᱸ ᱱᱚᱰᱮ ᱥᱟᱨ ᱛᱮᱨᱟᱝ ᱦᱮᱯᱨᱟᱣ ᱦᱩᱭᱱᱟ, ᱟᱞᱮ ᱞᱮ ᱢᱚᱱᱮ ᱠᱟᱫᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱩᱜᱽᱞᱤ ᱡᱮᱞᱟ ᱠᱚᱢᱤᱴᱤ ᱢᱚᱱᱮ ᱠᱟᱫᱟᱭ ᱡᱮ ᱥᱟᱨ ᱫᱚ ᱦᱩᱭᱩᱜ ᱠᱟᱱᱟ ᱟᱵᱚᱣᱟᱜ ᱡᱟᱹᱛᱤᱭᱟᱹᱨᱤ ᱥᱟᱯᱟᱵ᱾ ᱱᱚᱣᱟ ᱡᱟᱹᱛᱤᱭᱟᱹᱨᱤ ᱥᱟᱯᱟᱵ ᱜᱮ ᱦᱟᱯᱮᱱ ᱫᱤᱱ ᱨᱮ ᱢᱤᱫ ᱡᱩᱢᱤᱫ ᱨᱮᱱᱟᱜ ᱰᱟᱦᱟᱨᱮ ᱛᱮᱭᱟᱨᱟ᱾ ᱚᱱᱟᱛᱮ ᱯᱩᱞᱤᱥ ᱯᱨᱚᱥᱟᱥᱚᱱ ᱥᱟᱶ ᱟᱵᱚ ᱥᱟᱱᱛᱟᱲ ᱠᱚᱣᱟᱜ ᱢᱤᱫᱴᱮᱱ ᱡᱩᱢᱤᱫ ᱛᱮᱭᱟᱨᱚᱜᱼᱟ, ᱢᱤᱫᱴᱮᱱ ᱮᱠᱤᱱᱚᱛ ᱛᱮᱭᱟᱨᱚᱜᱼᱟ᱾ ᱱᱚᱣᱟ ᱞᱟᱹᱜᱤᱫ ᱜᱮ ᱟᱞᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱᱟᱜ ᱦᱩᱜᱽᱞᱤ ᱡᱮᱞᱟ ᱠᱩᱢᱩᱴ ᱥᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱩᱜᱽᱞᱤ ᱡᱮᱞᱟ ᱢᱚᱦᱚᱞ ᱯᱟᱦᱴᱟ ᱠᱷᱚᱱᱟᱜ ᱥᱟᱨ ᱛᱮᱨᱟᱝ ᱦᱮᱯᱨᱟᱣ ᱨᱮᱞᱮ ᱥᱟᱹᱢᱤᱞ ᱟᱠᱟᱱᱟ᱾ ᱟᱨ ᱜᱚᱢᱠᱮ, ᱢᱟ ᱛᱟᱦᱚᱞᱮ ᱱᱚᱣᱟ ᱡᱟᱦᱟᱸ ᱜᱚᱢᱠᱮ ᱞᱟᱹᱭ ᱠᱮᱫ ᱛᱟᱵᱚᱱᱟ, ᱚᱱᱟ ᱜᱮ ᱠᱟᱹᱡ ᱪᱩᱞᱩᱝ ᱵᱤᱱ ᱟᱸᱡᱚᱢ ᱧᱚᱜ ᱟᱵᱚᱣᱟ ᱡᱮ ᱟᱵᱚ ᱱᱚᱣᱟ ᱢᱟᱹᱡᱷᱤ ᱯᱟᱨᱜᱟᱱᱟ ᱢᱚᱦᱚᱞ ᱨᱮᱱᱟᱜ ᱱᱚᱜᱼᱚ ᱱᱚᱝᱠᱟᱱᱟᱜ ᱯᱨᱳᱜᱨᱟᱢ ᱠᱚ ᱡᱮ ᱥᱟᱯᱲᱟᱣᱮᱫ ᱛᱟᱵᱚ ᱫᱚ, ᱟᱫᱚ ᱱᱚᱣᱟ ᱠᱚᱨᱮᱱᱟᱜ ᱫᱚ ᱟᱵᱚ ᱥᱟᱱᱛᱟᱲ ᱢᱚᱦᱚᱞ ᱨᱮ ᱪᱮᱫ ᱡᱚᱥ ᱠᱟᱱ ᱛᱟᱭᱟ? ᱱᱚᱣᱟ ᱫᱚ ᱱᱚᱣᱟ ᱯᱩᱞᱤᱥ ᱯᱨᱚᱥᱟᱥᱚᱱ ᱥᱟᱶᱛᱮ ᱟᱵᱚ ᱥᱟᱱᱛᱟᱲ ᱠᱚᱣᱟᱜ ᱡᱮᱱᱚ ᱱᱤᱵᱤᱲ ᱢᱤᱫᱴᱟᱝ ᱥᱚᱢᱯᱚᱨᱠᱚ ᱛᱮᱭᱟᱨᱚᱜ ᱢᱟ, ᱡᱟᱦᱟᱸ ᱫᱚ ᱯᱩᱞᱤᱥ ᱠᱷᱟᱱ ᱜᱮ ᱥᱟᱱᱛᱟᱲ ᱦᱚᱯᱚᱱ ᱫᱚ ᱵᱚᱛᱚᱨ ᱜᱮᱵᱚᱱ ᱟᱹᱭᱠᱟᱹᱣᱟ᱾ ᱯᱩᱞᱤᱥ ᱫᱚ ᱵᱟᱝᱢᱟ ᱜᱚᱱᱰᱟ ᱠᱟᱱᱟ ᱠᱚ, ᱯᱩᱞᱤᱥ ᱫᱚ ᱵᱟᱝᱢᱟ ᱵᱟᱹᱲᱤᱡ ᱦᱚᱲ ᱠᱟᱱᱟ ᱠᱚ, ᱱᱚᱜᱼᱚ ᱱᱚᱝᱠᱟᱱᱟᱜ ᱵᱚᱛᱚᱨ ᱢᱤᱫᱴᱟᱝ ᱟᱵᱚ ᱴᱷᱮᱱ ᱢᱮᱱᱟᱜᱼᱟ᱾ ᱟᱨ ᱚᱱᱟ ᱨᱮᱱᱟᱜ ᱵᱚᱛᱚᱨ ᱪᱷᱟᱹᱛᱤᱠ ᱠᱚᱠᱚ ᱵᱚᱛᱚᱨ ᱦᱚᱪᱚ ᱵᱚᱱ ᱜᱮᱭᱟ᱾ ᱚᱱᱟᱛᱮ ᱟᱵᱚ ᱥᱟᱱᱟᱢ ᱥᱟᱱᱛᱟᱲ ᱠᱚ ᱵᱟᱲᱟᱭ ᱦᱚᱪᱚ ᱦᱩᱭᱩᱜ ᱞᱟᱹᱜᱤᱫ ᱛᱮᱜᱮ ᱱᱚᱝᱠᱟᱱᱟᱜ ᱯᱨᱳᱜᱨᱟᱢ, ᱡᱮ ᱵᱟᱝ, ᱯᱩᱞᱤᱥ ᱫᱚ ᱥᱚᱛᱨᱩ ᱫᱚᱠᱚ ᱵᱟᱝ ᱠᱟᱱᱟ, ᱯᱩᱞᱤᱥ ᱫᱚ ᱵᱟᱹᱲᱤᱡ ᱫᱚᱠᱚ ᱵᱟᱝ ᱠᱟᱱᱟ, ᱯᱩᱞᱤᱥ ᱫᱚ ᱥᱚᱢᱟᱡᱽ ᱨᱮᱱ ᱢᱤᱫᱴᱟᱝ ᱥᱚᱢᱟᱡᱽ ᱥᱩᱥᱟᱹᱨᱤᱭᱟᱹ ᱞᱮᱠᱟ ᱠᱟᱱᱟ ᱠᱚ, ᱥᱚᱢᱟᱡᱽ ᱠᱚ ᱩᱛᱱᱟᱹᱣᱟ, ᱵᱳᱜᱮᱭᱟᱜ ᱠᱚ ᱯᱨᱚᱛᱤᱥᱴᱷᱟᱭᱟ, ᱵᱟᱹᱲᱤᱡᱟᱜ ᱠᱚ ᱥᱟᱦᱟᱭᱟ᱾ ᱱᱚᱣᱟ ᱠᱟᱛᱷᱟ ᱛᱮᱫ ᱡᱟᱛᱮ ᱥᱟᱱᱟᱢ ᱥᱟᱱᱛᱟᱲ ᱦᱚᱯᱚᱱ, ᱥᱟᱱᱟᱢ ᱢᱟᱹᱡᱷᱤ ᱵᱟᱵᱟ ᱛᱟᱠᱚ, ᱥᱟᱱᱟᱢ ᱯᱟᱨᱜᱟᱱᱟ ᱵᱟᱵᱟ ᱛᱟᱠᱚ ᱢᱚᱡᱽ ᱛᱮᱠᱚ ᱟᱹᱭᱠᱟᱹᱣ ᱫᱟᱲᱮᱭᱟᱜ ᱢᱟ, ᱚᱱᱟ ᱦᱚᱛᱮᱡ ᱛᱮᱜᱮ ᱱᱚᱣᱟ ᱯᱩᱞᱤᱥ ᱥᱟᱶᱛᱮ ᱱᱤᱵᱤᱲ ᱥᱚᱢᱯᱚᱨᱠᱚ ᱛᱮᱭᱟᱨ ᱠᱟᱛᱮᱫ ᱱᱚᱝᱠᱟᱱᱟᱜ ᱟᱠᱷᱲᱟ ᱥᱟᱯᱲᱟᱣ ᱟᱠᱟᱱᱟ᱾ ᱟᱹᱰᱤ ᱟᱹᱰᱤ ᱥᱟᱨᱦᱟᱣ ᱜᱚᱢᱠᱮ᱾ ᱛᱚ ᱛᱮᱦᱮᱧ ᱵᱚᱱ ᱧᱮᱞ ᱠᱮᱜᱼᱟ ᱱᱚᱣᱟ ᱠᱷᱮᱨᱣᱟᱞ ᱟᱲᱟᱝ ᱨᱤᱯᱳᱨᱴᱤᱝ ᱪᱮᱱᱮᱞ ᱤᱭᱩᱴᱤᱭᱩᱵᱽ ᱪᱮᱱᱮᱞ ᱯᱟᱦᱴᱟ ᱠᱷᱚᱱ ᱛᱮᱦᱮᱧ ᱱᱚᱜᱼᱚᱭ ᱵᱚᱱ ᱧᱮᱞᱮᱜᱼᱟ ᱡᱮ ᱱᱚᱰᱮ ᱯᱩᱞᱤᱥ ᱯᱨᱚᱥᱟᱥᱚᱱ ᱥᱟᱞᱟᱜ ᱟᱵᱚ ᱱᱩᱱ ᱢᱟᱨᱟᱝ ᱢᱟᱹᱡᱷᱤ ᱯᱟᱨᱜᱟᱱᱟ ᱢᱚᱦᱚᱞ ᱱᱚᱝᱠᱟᱱᱟᱜ ᱢᱤᱫᱴᱟᱝ ᱥᱟᱶᱛᱟ ᱥᱚᱢᱟᱡᱽ ᱨᱮ ᱢᱤᱫᱴᱟᱝ ᱩᱫᱽᱫᱳᱜᱽ ᱮ ᱦᱟᱛᱟᱣ ᱟᱠᱟᱫᱼᱟ᱾ ᱱᱚᱣᱟ ᱠᱷᱟᱹᱛᱤᱨ ᱛᱮ ᱱᱚᱣᱟ ᱪᱮᱱᱮᱞ ᱠᱷᱚᱱ ᱱᱚᱣᱟ ᱜᱮ ᱥᱟᱨᱟ ᱧᱮᱧᱮᱞᱤᱭᱟᱹ ᱠᱚᱴᱷᱮᱱ ᱟᱨᱫᱟᱥ ᱞᱮ ᱫᱚᱦᱚᱭᱟ ᱡᱮ ᱱᱚᱣᱟ ᱪᱮᱱᱮᱞ ᱵᱚᱱ ᱧᱮᱞ ᱛᱟᱵᱚᱱ ᱢᱟ, ᱞᱟᱭᱤᱠ ᱛᱟᱵᱚᱱ ᱢᱟᱵᱚ, ᱟᱨ ᱵᱚ ᱥᱮᱭᱟᱨ ᱢᱟ᱾ ᱟᱨ ᱱᱚᱝᱠᱟᱱᱟᱜ ᱟᱞᱮ ᱢᱟᱹᱡᱷᱤ ᱯᱟᱨᱜᱟᱱᱟ ᱢᱚᱦᱚᱞ ᱴᱷᱮᱱ ᱟᱸᱥ ᱞᱮ ᱫᱚᱦᱚᱭᱟ ᱡᱮ ᱟᱵᱚ ᱥᱟᱶᱛᱟ ᱥᱚᱢᱟᱡᱽ ᱨᱮᱱᱟᱜ ᱟᱹᱰᱤᱜᱟᱱ ᱟᱸᱡᱚᱢ ᱟᱠᱟᱱᱟ ᱡᱮ ᱢᱟᱹᱡᱷᱤ ᱯᱟᱨᱜᱟᱱᱟ ᱢᱚᱦᱚᱞ ᱥᱟᱶᱛᱟ ᱥᱚᱢᱟᱡᱽ ᱨᱮ ᱟᱹᱰᱤ ᱠᱤᱪᱷᱩ ᱠᱟᱹᱢᱤ ᱠᱟᱱᱟ, ᱡᱮ ᱱᱚᱣᱟ ᱠᱟᱹᱢᱤ ᱡᱟᱛᱮ ᱟᱞᱮ ᱪᱮᱱᱮᱞ ᱯᱟᱦᱴᱟ ᱠᱷᱚᱱ ᱟᱞᱮ ᱫᱤᱥᱚᱢ ᱦᱚᱲ ᱴᱷᱮᱱ ᱞᱮ ᱯᱟᱥᱱᱟᱣᱟ, ᱟᱨ ᱡᱟᱛᱮ ᱱᱚᱝᱠᱟᱱᱟᱜ ᱟᱨᱚ ᱥᱟᱶᱛᱟ ᱥᱚᱢᱟᱡᱽ ᱨᱮ ᱟᱹᱰᱤᱜᱟᱱ ᱠᱟᱹᱢᱤ ᱤᱫᱤ ᱢᱟ, ᱱᱚᱣᱟ ᱜᱮ ᱟᱞᱮ ᱱᱚᱣᱟ ᱪᱮᱱᱮᱞ ᱯᱟᱦᱴᱟ ᱠᱷᱚᱱ ᱟᱸᱥ ᱞᱮ ᱫᱚᱦᱚᱭᱟ᱾ ᱛᱟᱦᱚᱞᱮ ᱛᱮᱦᱮᱧ ᱫᱚ ᱱᱤᱝᱠᱟᱹ ᱜᱮ, ᱢᱟ ᱛᱟᱦᱚᱞᱮ ᱜᱚᱢᱠᱮ ᱡᱚᱦᱟᱨ ᱜᱮ᱾ ᱟᱪᱪᱷᱟ, ᱱᱩᱭ ᱫᱚ ᱯᱩᱭᱞᱩ ᱥᱤᱨᱯᱟᱹ ᱦᱟᱢᱮᱴᱤᱡ ᱠᱟᱱᱟᱭ᱾ ᱟᱫᱚ ᱵᱟᱹᱵᱩ, ᱟᱹᱵᱤᱱᱟᱜ ᱧᱩᱛᱩᱢ ᱟᱨ ᱚᱲᱟᱜ ᱫᱚ ᱚᱠᱟᱨᱮ? ᱟᱹᱞᱤᱧᱟᱜ ᱧᱩᱛᱩᱢ ᱫᱚ ᱯᱨᱚᱫᱤᱯ ᱥᱚᱨᱮᱱ, ᱚᱲᱟᱜ ᱛᱟᱹᱞᱤᱧ, ᱟᱛᱳ ᱛᱟᱹᱞᱤᱧ ᱫᱚ ᱨᱟᱱᱟᱜᱚᱲ᱾ ᱟᱪᱪᱷᱟ᱾ ᱟᱫᱚ ᱱᱚᱜᱼᱚᱭ ᱡᱮ ᱱᱚᱣᱟ ᱥᱤᱨᱯᱟᱹ ᱧᱟᱢᱮᱱ ᱫᱚ, ᱟᱫᱚ ᱱᱚᱣᱟ ᱫᱚ ᱪᱤᱠᱟᱹᱛᱮᱵᱤᱱ ᱧᱟᱢ ᱠᱮᱜᱼᱟ? ᱱᱚᱣᱟ ᱫᱚ ᱠᱟᱹᱴᱤᱡ ᱠᱷᱚᱱ ᱡᱮᱢᱚᱱ ᱥᱮᱬᱟ ᱞᱮᱜᱼᱟ ᱞᱤᱧ, ᱱᱚᱜᱼᱚᱭ ᱛᱩᱧ ᱠᱚ ᱚᱲᱟᱜ ᱟᱛᱳ ᱠᱚᱨᱮ ᱜᱮᱞᱤᱧ ᱥᱮᱬᱟ ᱵᱟᱲᱟ ᱠᱮᱜᱼᱟ, ᱥᱟᱠᱨᱟᱛ ᱢᱟᱠᱨᱟᱛ ᱠᱚᱨᱮ ᱞᱤᱧ ᱛᱩᱧ ᱵᱟᱲᱟ ᱠᱮᱜᱼᱟ᱾ ᱚᱱᱟ ᱠᱚ ᱥᱮᱬᱟ ᱛᱮᱜᱮ ᱠᱟᱹᱴᱤᱡ ᱵᱟᱦᱨᱮ ᱠᱚᱞᱤᱧ ᱩᱰᱩᱠ ᱮᱱᱟ, ᱵᱟᱦᱨᱮ ᱩᱰᱩᱠ ᱠᱟᱛᱮ ᱛᱚ ᱡᱚᱠᱷᱚᱱ ᱯᱨᱟᱭᱤᱡᱽ ᱠᱚᱞᱤᱧ ᱟᱹᱜᱩ ᱠᱮᱫᱟ ᱦᱟᱸᱰᱮ ᱱᱟᱸᱰᱮ ᱪᱟᱞᱟᱣ ᱠᱟᱛᱮ, ᱢᱚᱴᱟᱢᱩᱴᱤ ᱨᱟᱹᱥᱠᱟᱹ ᱵᱷᱟᱜᱮ ᱞᱤᱧ ᱵᱩᱡᱷᱟᱹᱣ ᱠᱮᱫᱟ᱾ ᱛᱟᱨ ᱥᱚᱯᱛᱟᱦᱚ ᱟᱵᱟᱨ ᱞᱤᱧ ᱧᱮᱞ ᱮᱫᱟ ᱱᱚᱣᱟ ᱟᱫᱚ ᱠᱷᱚᱱᱰᱟᱱ ᱟᱛᱳ ᱨᱮ ᱡᱟᱦᱟᱸ ᱠᱚ ᱮᱢ ᱠᱟᱜᱼᱟ᱾ ᱟᱫᱚ ᱦᱟᱯᱮᱱ ᱫᱤᱱ ᱨᱮ ᱪᱮᱫ ᱪᱤᱱᱛᱟᱹ ᱵᱷᱟᱵᱽᱱᱟ ᱢᱮᱱᱟᱜᱼᱟ ᱱᱚᱣᱟ ᱱᱚᱝᱠᱟ ᱡᱮ ᱛᱮᱨᱟᱝ ᱦᱮᱡ ᱤᱫᱤ ᱠᱟᱛᱮ? ᱟᱹᱞᱤᱧᱟᱜ ᱪᱤᱱᱛᱟᱹ ᱵᱷᱟᱵᱽᱱᱟ ᱫᱚ ᱵᱤᱥᱟᱞ, ᱵᱤᱥᱟᱞ ᱠᱷᱟᱱ ᱵᱤᱥᱟᱞ, ᱮᱠᱷᱚᱱ ᱟᱹᱰᱤ ᱪᱮᱛᱟᱱ ᱞᱤᱧ ᱪᱟᱞᱟᱣ ᱫᱟᱲᱮᱭᱟᱜ ᱢᱟ, ᱱᱚᱝᱠᱟᱱᱟᱜ ᱪᱤᱱᱛᱟᱹ ᱵᱷᱟᱵᱽᱱᱟ ᱢᱮᱱᱟᱜ ᱛᱟᱹᱞᱤᱧᱟ᱾ ᱟᱹᱰᱤ ᱟᱹᱰᱤ ᱥᱟᱨᱦᱟᱣ᱾ ᱟᱫᱚ ᱱᱚᱣᱟ ᱯᱨᱟᱭᱤᱡᱽ ᱥᱟᱞᱟᱜ ᱫᱚ ᱪᱮᱫ ᱪᱮᱫ ᱠᱚᱵᱤᱱ ᱧᱟᱢ ᱠᱮᱜᱼᱟ? ᱱᱚᱣᱟ ᱴᱨᱚᱯᱷᱤ ᱥᱟᱞᱟᱜ ᱱᱚᱣᱟ ᱛᱚ ᱯᱚᱭᱥᱟ ᱠᱚ ᱮᱢᱟ ᱞᱤᱧᱟ᱾ ᱛᱤᱱᱟᱹᱜ ᱴᱟᱠᱟ ᱱᱚᱣᱟ ᱫᱚ ᱢᱮᱱᱟᱜᱼᱟ? 15,000 ᱴᱟᱠᱟ᱾ ᱟᱪᱪᱷᱟ, ᱟᱪᱪᱷᱟ᱾ ᱛᱚ ᱠᱷᱩᱵ ᱜᱮ ᱨᱟᱹᱥᱠᱟᱹ ᱵᱩᱡᱷᱟᱹᱣ ᱠᱟᱱᱟ ᱛᱚ? ᱫᱚᱢᱮ ᱡᱳᱨ, ᱫᱚᱢᱮ ᱡᱳᱨ ᱨᱟᱹᱥᱠᱟᱹ ᱞᱤᱧ ᱵᱩᱡᱷᱟᱹᱣ ᱠᱟᱜᱼᱟ᱾ ᱟᱫᱚ ᱱᱤᱭᱟᱹ ᱯᱚᱨᱮ ᱫᱚ ᱪᱮᱫ ᱞᱮᱠᱟ, ᱱᱚᱣᱟ ᱤᱫᱤ ᱠᱟᱛᱮ ᱟᱨᱦᱚᱸ ᱵᱤᱱ ᱪᱚᱨᱪᱟᱭᱟ ᱥᱮ ᱱᱚᱰᱮ ᱜᱮᱵᱤᱱ ᱢᱩᱪᱟᱹᱫᱟ? ᱦᱮᱸ, ᱮᱠᱷᱚᱱ ᱦᱚᱸᱞᱤᱧ ᱪᱚᱨᱪᱟᱭᱟ, ᱮᱠᱷᱚᱱ ᱠᱷᱟᱱ ᱮᱠᱷᱚᱱ ᱦᱚᱸᱞᱤᱧ ᱪᱚᱨᱪᱟᱭᱟ, ᱡᱟᱛᱮ ᱞᱤᱧ ᱪᱮᱥᱴᱟ ᱫᱟᱲᱮᱭᱟᱜ ᱢᱟ ᱡᱮ ᱟᱨᱚ ᱪᱮᱛᱟᱱ ᱞᱤᱧ ᱪᱟᱞᱟᱣ ᱫᱟᱲᱮᱭᱟᱜ ᱢᱟ᱾ ᱟᱹᱰᱤ ᱟᱹᱰᱤ ᱥᱟᱨᱦᱟᱣ, ᱛᱟᱦᱚᱞᱮ ᱢᱚᱴᱟᱢᱩᱴᱤ ᱠᱷᱩᱵ ᱵᱷᱟᱹᱜᱤ ᱵᱩᱡᱷᱟᱹᱣ ᱮᱱᱟ᱾ ᱟᱹᱰᱤ ᱟᱹᱰᱤ ᱥᱟᱨᱦᱟᱣ᱾ ᱟᱪᱪᱷᱟ, ᱟᱹᱰᱤ ᱟᱹᱰᱤ ᱥᱟᱨᱦᱟᱣ᱾ ᱛᱚ ᱟᱨ ᱢᱤᱫᱴᱟᱝ, ᱡᱟᱦᱟᱸ ᱫᱤᱛᱤᱭᱚ ᱯᱨᱟᱭᱤᱡᱽ ᱮ ᱦᱟᱢᱮᱴ ᱟᱠᱟᱫ ᱛᱟᱵᱚᱣᱟ, ᱛᱚ ᱩᱱᱤ ᱜᱚᱢᱠᱮ ᱥᱟᱞᱟᱜ ᱵᱚ ᱨᱚᱯᱚᱲ ᱞᱮᱱ ᱜᱮ᱾ ᱟᱪᱪᱷᱟ ᱜᱚᱢᱠᱮ, ᱟᱹᱵᱤᱱᱟᱜ ᱧᱩᱛᱩᱢ ᱟᱨ ᱚᱲᱟᱜ ᱫᱚ ᱚᱠᱟᱨᱮ? ᱢᱚᱝᱜᱚᱞ ᱢᱟᱱᱰᱤ᱾ ᱢᱚᱝᱜᱚᱞ ᱢᱟᱱᱰᱤ᱾ ᱚᱲᱟᱜ ᱫᱚ? ᱛᱟᱨᱠᱮᱥᱚᱨ᱾ ᱟᱪᱪᱷᱟ, ᱟᱫᱚ ᱱᱚᱜᱼᱚᱭ ᱡᱮ ᱦᱟᱸᱜ ᱱᱚᱣᱟ ᱠᱚᱲᱟ ᱦᱚᱯᱚᱱᱟᱜ ᱥᱟᱨ ᱛᱮᱨᱟᱝ ᱦᱮᱯᱨᱟᱣ ᱨᱮ ᱟᱹᱵᱤᱱᱟᱜ ᱡᱚᱥ ᱫᱚ ᱪᱤᱠᱟᱹ ᱛᱮᱵᱤᱱ ᱡᱚᱥ ᱧᱟᱢ ᱠᱮᱜᱼᱟ ᱡᱮ ᱴᱷᱤᱠ ᱯᱚᱭᱮᱱᱴ ᱨᱮᱵᱤᱱ ᱥᱟᱢᱵᱟᱣ ᱠᱮᱜᱼᱟ? ᱱᱚᱝᱠᱟ ᱯᱨᱟᱭ ᱜᱮ ᱱᱚᱣᱟ ᱪᱟᱞᱟᱜ ᱜᱮᱭᱟᱞᱮ ᱥᱮᱸᱫᱽᱨᱟ ᱠᱚ, ᱚᱱᱟ ᱠᱷᱟᱹᱛᱤᱨ ᱛᱮᱜᱮ ᱡᱚᱥ ᱫᱚ ᱛᱟᱞᱮ᱾ ᱢᱟᱡᱷᱮ ᱢᱟᱡᱷᱮ ᱪᱟᱞᱟᱜ ᱦᱤᱡᱩᱜ ᱜᱮᱭᱟᱞᱮ ᱥᱮᱸᱫᱽᱨᱟ, ᱟᱹᱰᱤ ᱡᱟᱭᱜᱟ ᱞᱮ ᱪᱟᱞᱟᱜ ᱜᱮᱭᱟ ᱫᱤᱥᱚᱢ ᱫᱤᱥᱚᱢ᱾ ᱛᱚ ᱱᱚᱣᱟ ᱫᱚ ᱱᱚᱜᱼᱚᱭ ᱡᱮᱞᱟ ᱯᱚᱨᱤᱥᱚᱫᱽ ᱨᱮᱱᱟᱜ ᱠᱷᱮᱞᱟ ᱨᱮᱱᱟᱜ ᱯᱳᱭᱞᱳ ᱫᱟᱣ ᱞᱮ ᱧᱟᱢ ᱠᱟᱫᱟ, ᱱᱤᱭᱟᱹ ᱵᱟᱨ ᱦᱮᱡ ᱠᱟᱛᱮ ᱠᱷᱩᱵ ᱵᱷᱟᱜᱮ ᱞᱮ ᱵᱩᱡᱷᱟᱹᱣ ᱠᱟᱫᱟ, ᱟᱹᱰᱤ ᱨᱟᱹᱥᱠᱟᱹ᱾ ᱟᱫᱚ ᱱᱚᱜᱼᱚᱭ ᱡᱮ ᱱᱚᱣᱟ ᱵᱟᱡᱟᱣᱮᱱ ᱫᱚ, ᱟᱫᱚ ᱱᱚᱣᱟ ᱞᱟᱹᱜᱤᱫ ᱟᱹᱵᱤᱱ ᱠᱤ ᱞᱟᱦᱟ ᱨᱮᱵᱤᱱ ᱯᱨᱮᱠᱴᱤᱥ ᱞᱮᱱᱟ ᱥᱮ ᱮᱢᱱᱤ ᱛᱮᱜᱮ ᱵᱤᱱ ᱵᱟᱡᱟᱣ? ᱵᱟᱝ, ᱵᱟᱝ, ᱱᱚᱣᱟ ᱫᱚ ᱯᱨᱮᱠᱴᱤᱥ ᱫᱚ ᱵᱟᱝ, ᱮᱢᱱᱤ ᱡᱚᱠᱷᱚᱱ ᱜᱮ ᱠᱷᱮᱞᱳᱰ ᱦᱩᱭᱩᱜ ᱜᱮᱭᱟ ᱛᱚᱠᱷᱚᱱ ᱜᱮᱞᱮ ᱪᱟᱞᱟᱜ ᱜᱮᱭᱟ᱾ ᱯᱨᱮᱠᱴᱤᱥ ᱨᱮᱱᱟᱜ ᱫᱚ ᱪᱮᱫ ᱦᱚᱸ ᱵᱟᱹᱱᱩᱜᱼᱟ, ᱚᱱᱟ ᱦᱩᱰᱤᱧ ᱠᱷᱚᱱᱟᱜ ᱜᱮ ᱛᱚ ᱡᱷᱚᱛᱚ ᱯᱨᱮᱠᱴᱤᱥ᱾ ᱟᱵᱚ ᱥᱟᱱᱛᱟᱲᱟᱜ ᱫᱚ ᱟᱫᱚ ᱱᱟᱣᱟ ᱠᱟᱛᱮ ᱯᱨᱮᱠᱴᱤᱥ ᱵᱟᱝ ᱦᱩᱭᱩᱜ ᱜᱮᱭᱟ᱾ ᱟᱫᱚ ᱱᱚᱣᱟ ᱴᱨᱚᱯᱷᱤ ᱥᱟᱞᱟᱜ ᱪᱮᱫ ᱵᱤᱱ ᱧᱟᱢ ᱠᱮᱜᱼᱟ? ᱦᱮᱸ? ᱱᱚᱣᱟ ᱴᱨᱚᱯᱷᱤ ᱥᱟᱞᱟᱜ ᱟᱨ ᱪᱮᱫ ᱪᱮᱫ ᱵᱤᱱ ᱧᱟᱢ ᱠᱮᱜᱼᱟ? ᱴᱨᱚᱯᱷᱤ ᱥᱟᱞᱟᱜ ᱱᱚᱜᱚᱫ 10,000 ᱴᱟᱠᱟ ᱞᱤᱧ ᱧᱟᱢ ᱠᱮᱫᱟ ᱯᱩᱨᱚᱥᱠᱟᱨ᱾ ᱟᱫᱚ ᱱᱚᱣᱟ ᱧᱟᱢ ᱠᱟᱛᱮ ᱪᱮᱫ ᱞᱮᱠᱟ ᱵᱤᱱ ᱵᱩᱡᱷᱟᱹᱣᱮᱫᱼᱟ? ᱵᱷᱟᱜᱮ ᱜᱮᱞᱤᱧ ᱵᱩᱡᱷᱟᱹᱣᱮᱫᱼᱟ᱾ ᱟᱹᱰᱤ ᱟᱹᱰᱤ ᱥᱟᱨᱦᱟᱣ᱾ ᱛᱟᱦᱚᱞᱮ ᱟᱹᱵᱤᱱᱟᱜ ᱱᱚᱣᱟ ᱠᱚ ᱟᱸᱡᱚᱢ ᱯᱚᱨᱮ ᱟᱞᱮ ᱱᱚᱣᱟ ᱠᱷᱮᱨᱣᱟᱞ ᱟᱲᱟᱝ ᱪᱮᱱᱮᱞ ᱯᱟᱦᱴᱟ ᱠᱷᱚᱱ ᱞᱮ ᱞᱟᱹᱭᱟ, ᱡᱟᱛᱮ ᱱᱚᱝᱠᱟᱱᱟᱜ ᱪᱤᱱᱛᱟᱹ ᱵᱷᱟᱵᱽᱱᱟ ᱥᱟᱨ ᱠᱚ ᱥᱟᱹᱜᱩᱱ ᱠᱚᱜ ᱢᱟ, ᱱᱚᱣᱟ ᱜᱮᱞᱮ ᱞᱟᱹᱭᱟ᱾ ᱢᱟ ᱛᱟᱦᱚᱞᱮ ᱜᱚᱢᱠᱮ ᱡᱚᱦᱟᱨ ᱜᱮ᱾ ᱢᱟ ᱡᱚᱦᱟᱨ ᱜᱮ᱾ ᱱᱚᱜᱼᱚᱭ ᱱᱚᱰᱮ ᱵᱚ ᱧᱮᱞᱮᱫ ᱠᱚᱣᱟ ᱛᱤᱸᱜᱩ ᱟᱠᱟᱱᱟ ᱠᱚ, ᱱᱩᱠᱩ ᱫᱚ ᱠᱩᱲᱤ ᱦᱚᱯᱚᱱᱟᱜ ᱥᱟᱨ ᱛᱮᱨᱟᱝ ᱦᱮᱯᱨᱟᱣ ᱨᱮ ᱠᱚ ᱡᱤᱛᱠᱟᱹᱨ ᱟᱠᱟᱱᱟ᱾ ᱟᱫᱚ ᱱᱚᱰᱮ ᱦᱟᱸᱜ ᱥᱮᱠᱮᱱᱰ ᱯᱨᱟᱭᱤᱡᱽ ᱮ ᱦᱟᱢᱮᱴ ᱟᱠᱟᱫ ᱛᱟᱵᱚᱣᱟ, ᱩᱱᱤ ᱠᱟᱹᱡ ᱵᱚ ᱠᱩᱞᱤ ᱞᱮᱜᱮ᱾ ᱟᱫᱚ ᱱᱚᱜᱼᱚᱭ ᱡᱮ ᱱᱚᱣᱟ ᱥᱟᱨ ᱛᱮᱨᱟᱝ ᱦᱮᱯᱨᱟᱣ ᱨᱮ ᱦᱟᱢᱮᱴ ᱟᱠᱟᱫ ᱫᱚᱵᱤᱱ, ᱱᱚᱣᱟ ᱫᱚ ᱚᱠᱟ ᱯᱨᱟᱭᱤᱡᱽ ᱠᱟᱱᱟ? ᱥᱮᱠᱮᱱᱰ ᱯᱨᱟᱭᱤᱡᱽ ᱠᱟᱱᱟ᱾ ᱟᱹᱵᱤᱱᱟᱜ ᱧᱩᱛᱩᱢ ᱟᱨ ᱟᱹᱛᱩ ᱫᱚ? ᱟᱹᱛᱩ ᱨᱮᱱᱟᱜ ᱧᱩᱛᱩᱢ ᱫᱚ ᱦᱩᱭᱩᱜ ᱠᱟᱱᱟ ᱢᱟᱨᱟᱝ ᱥᱚᱨᱥᱟ ᱵᱚᱞᱫᱟᱨᱯᱟᱲ, ᱟᱨ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱞᱚᱠᱠᱷᱤ ᱥᱚᱨᱮᱱ᱾ ᱟᱫᱚ ᱱᱚᱣᱟ ᱡᱮ ᱯᱨᱟᱭᱤᱡᱽ ᱧᱟᱢ ᱮᱱ ᱫᱚ, ᱤᱱᱟᱹ ᱯᱚᱨᱮ ᱪᱮᱫ ᱞᱮᱠᱟ ᱵᱩᱡᱷᱟᱹᱜ ᱠᱟᱱᱟ? ᱟᱹᱰᱤ ᱨᱟᱹᱥᱠᱟᱹ ᱞᱤᱧ ᱵᱩᱡᱷᱟᱹᱣ ᱮᱫᱟ ᱱᱚᱣᱟ ᱥᱤᱨᱯᱟᱹ ᱦᱟᱢᱮᱴ ᱠᱟᱛᱮ᱾ ᱟᱫᱚ ᱱᱚᱣᱟ ᱫᱚ ᱯᱨᱟᱭᱤᱡᱽ ᱥᱟᱞᱟᱜ ᱪᱮᱫ ᱵᱤᱱ ᱧᱟᱢ ᱟᱠᱟᱫᱟ? 10,000 ᱥᱤᱨᱯᱟᱹ ᱞᱤᱧ ᱧᱟᱢ ᱟᱠᱟᱫᱼᱟ᱾ ᱟᱨ ᱢᱤᱫᱴᱮᱱ ᱴᱨᱚᱯᱷᱤ ᱞᱤᱧ ᱧᱟᱢ ᱠᱟᱜᱼᱟ᱾ ᱟᱪᱪᱷᱟ, ᱚᱱᱟ ᱫᱚ ᱱᱚᱣᱟ 10,000 ᱫᱚ ᱥᱤᱨᱯᱟᱹ ᱵᱤᱱ ᱧᱟᱢ ᱟᱠᱟᱫ ᱫᱚ, ᱱᱚᱣᱟ ᱤᱫᱤ ᱠᱟᱛᱮ ᱵᱤᱱ ᱪᱤᱠᱟᱹᱭᱟ? ᱡᱚᱛᱱᱚ ᱠᱟᱛᱮ ᱞᱤᱧ ᱫᱚᱦᱚ ᱠᱟᱛᱟ ᱞᱤᱧᱟ ᱱᱚᱣᱟ ᱴᱨᱚᱯᱷᱤ᱾ পুরস্কার তুলে দিচ্ছেন মাননীয় আরক্ষা ᱦᱮᱸ, ᱟᱫᱚ ᱛᱮᱦᱮᱧ ᱱᱚᱣᱟ ᱴᱨᱚᱯᱷᱤ ᱧᱟᱢ ᱯᱚᱨᱮ ᱪᱮᱫ ᱞᱮᱠᱟ ᱢᱚᱱᱮ ᱨᱮ ᱟᱹᱭᱠᱟᱹᱜ ᱠᱟᱱᱟ ᱡᱮ ᱮᱴᱟᱜ ᱠᱚᱨᱮ ᱟᱨᱚ ᱠᱷᱮᱞ ᱪᱟᱞᱟᱜ ᱦᱩᱭᱩᱜᱼᱟ ᱥᱮ ᱱᱤᱭᱟᱹ ᱨᱮᱜᱮ ᱢᱩᱪᱟᱹᱫ ᱮᱱᱟ? ᱵᱟᱝ, ᱱᱤᱭᱟᱹ ᱨᱮᱫᱚ ᱵᱟᱝ ᱢᱩᱪᱟᱹᱫᱚᱜ ᱛᱟᱹᱞᱤᱧᱟ᱾ ᱟᱹᱞᱤᱧ ᱫᱚ ᱟᱹᱰᱤ ᱡᱟᱭᱜᱟ ᱠᱷᱚᱱ ᱯᱨᱟᱭᱤᱡᱽ ᱞᱤᱧ ᱟᱹᱜᱩ ᱠᱟᱫᱟ᱾ ᱯᱨᱟᱭ 20 ᱵᱚᱪᱷᱚᱨ ᱫᱷᱚᱨᱮ ᱱᱚᱣᱟ ᱵᱮᱡᱷᱟ ᱛᱩᱧ ᱞᱤᱧ ᱛᱩᱧ ᱮᱫᱟ᱾ ᱟᱫᱚ ᱱᱚᱣᱟ ᱵᱮᱡᱷᱟ ᱛᱩᱧ ᱞᱟᱹᱜᱤᱫ ᱫᱚ ᱱᱚᱣᱟ ᱫᱚ ᱯᱨᱮᱠᱴᱤᱥ ᱦᱩᱭᱩᱜ ᱠᱟᱱᱟ ᱛᱟᱦᱮᱸᱫ ᱥᱮ ᱮᱢᱱᱤ ᱛᱮᱜᱮ ᱥᱮᱬᱟ ᱦᱩᱭᱩᱜ? ᱵᱟᱝ, ᱟᱹᱞᱤᱧ ᱫᱚ ᱵᱟᱹᱞᱤᱧ ᱯᱨᱮᱠᱴᱤᱥ ᱜᱮᱭᱟ᱾ ᱟᱹᱞᱤᱧ ᱫᱚ ᱟᱹᱞᱤᱧᱟᱜ ᱡᱟ ᱱᱤᱥᱟᱱᱟ ᱛᱮ ᱪᱟᱞᱟᱜ ᱛᱟᱹᱞᱤᱧ ᱜᱮᱭᱟ, ᱤᱱᱟᱹ ᱛᱮᱜᱮ ᱟᱹᱞᱤᱧᱟᱜ ᱠᱩᱥᱤ᱾ ᱡᱟᱜᱮ, ᱟᱫᱚ ᱟᱞᱮᱭᱟᱜ ᱱᱚᱣᱟ ᱪᱮᱱᱮᱞ ᱯᱟᱦᱴᱟ ᱠᱷᱚᱱ ᱱᱚᱣᱟ ᱜᱮᱞᱮ ᱞᱟᱹᱭᱟ ᱡᱮ ᱟᱹᱵᱤᱱᱟᱜ ᱱᱚᱜᱼᱚᱭ ᱡᱮ ᱢᱤᱫᱴᱮᱱ ᱪᱮᱥᱴᱟ ᱦᱩᱭᱩᱜ ᱠᱟᱱ ᱫᱚ, ᱚᱱᱟ ᱪᱮᱥᱴᱟ ᱟᱨᱦᱚᱸ ᱥᱟᱢᱟᱝ ᱥᱮᱫ ᱞᱟᱦᱟ ᱤᱫᱤ ᱵᱤᱱ᱾ ᱱᱚᱣᱟ ᱜᱮ ᱟᱞᱮ